ᱵᱮᱣᱨᱟ ᱠᱷᱚᱱ ᱛᱩᱢᱟᱹᱞ ᱟᱠᱟᱱᱟ ᱵᱟᱝᱢᱟ ᱴᱟᱴᱟ ᱵᱟᱡᱟᱨ ᱠᱚᱨᱚᱱᱰᱤ All India Santal Education Council AISEC ᱯᱟᱦᱴᱟ ᱥᱮᱫ ᱠᱷᱚᱱ ᱛᱮᱦᱮᱧ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱫᱤᱥᱟᱹ ᱠᱟᱛᱮ ᱱᱚᱣᱟ ᱫᱩᱯᱲᱩᱵ ᱫᱚ ᱦᱩᱭ ᱥᱟᱹᱛ ᱟᱠᱟᱱᱟ᱾ ᱡᱚᱦᱟᱨ, ᱛᱮᱦᱮᱧ ᱱᱩᱭ ᱥᱟᱨᱱᱟ ᱢᱤᱰᱤᱭᱟ ᱥᱮᱴ ᱨᱮ ᱢᱮᱱᱟᱭᱟ᱾ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱟᱭᱥᱮᱠ, ᱢᱮᱱᱫᱚ All India Santali Education Council, ᱡᱟᱦᱟᱸ ᱫᱚ ᱟᱵᱚ ᱵᱷᱟᱨᱚᱛ ᱨᱮᱱᱟᱝ ᱯᱟᱸᱪᱴᱤ ᱨᱟᱡᱽᱡᱚ ᱨᱮ ᱪᱟᱹᱞᱩᱜ ᱠᱟᱱᱟ, ᱚᱱᱟ ᱨᱮᱱᱟᱝ ᱱᱚᱣᱟ ᱦᱮᱰ ᱚᱯᱷᱤᱥ ᱠᱟᱱᱟ᱾ ᱟᱫᱚ ᱛᱮᱦᱮᱧ ᱟᱵᱚ ᱱᱚᱰᱮ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱫᱟᱹᱨᱤ ᱛᱮ ᱢᱤᱫᱴᱟᱝ ᱟᱹᱰᱤ ᱢᱟᱨᱟᱝ ᱢᱤᱴᱤᱝ ᱦᱩᱭ ᱞᱮᱱᱟ, ᱡᱮ ᱟᱭᱥᱮᱠ ᱨᱮᱱ ᱡᱟᱦᱟᱸ ᱟᱵᱚ ᱥᱴᱮᱴ ᱠᱳᱚᱨᱰᱤᱱᱮᱴᱚᱨ, ᱰᱤᱥᱴᱨᱤᱠᱴ ᱠᱳᱚᱨᱰᱤᱱᱮᱴᱚᱨ ᱟᱨ block coordinator, panchayat coordinator, study centre ᱠᱚᱨᱮᱱ ᱥᱩᱯᱟᱨᱤᱱᱴᱮᱱᱰᱮᱱᱴ ᱟᱨ ᱟᱭᱥᱮᱠ ᱨᱮᱱ ᱟᱭᱢᱟ ᱠᱷᱟᱥ ᱠᱟᱹᱢᱤᱭᱟᱹ, ᱟᱵᱚᱨᱮᱱ ᱱᱟᱦᱟᱜ ᱡᱩᱣᱟᱹᱱ ᱠᱚᱲᱟ ᱠᱩᱲᱤ ᱠᱚ ᱛᱟᱞᱟᱨᱮ ᱢᱤᱫᱴᱟᱝ ᱟᱹᱰᱤ ᱢᱟᱨᱟᱝ ᱫᱩᱯᱲᱩᱵ᱾ ᱛᱚ ᱛᱮᱦᱮᱧ ᱟᱵᱚ ᱥᱟᱨᱱᱟ ᱢᱤᱰᱤᱭᱟ ᱫᱟᱨᱟᱭ ᱛᱮ ᱟᱯᱮ ᱥᱟᱱᱟᱢ ᱠᱚᱯᱮ ᱵᱟᱰᱟᱭ ᱫᱟᱲᱮᱭᱟᱜᱼᱟ ᱡᱮ ᱚᱱᱠᱟ ᱪᱮᱫ ᱞᱟᱹᱠᱛᱤ ᱥᱮᱴᱮᱨᱮᱱᱟ ᱡᱮ ᱛᱮᱦᱮᱧ ᱞᱮᱠᱟᱱ ᱡᱩᱜᱽ ᱨᱮ ᱡᱮ ᱢᱤᱫᱴᱟᱝ ᱟᱭᱥᱮᱠ ᱨᱮᱦᱚᱸ ᱢᱤᱫᱴᱟᱝ ᱚᱱᱠᱟᱱ ᱪᱮᱫ ᱞᱟᱹᱠᱛᱤ ᱯᱟᱲᱟᱣᱮᱱᱟ ᱡᱮ ᱛᱮᱦᱮᱧ ᱡᱩᱣᱟᱹᱱ ᱠᱚ ᱛᱟᱞᱟᱨᱮ ᱢᱤᱫᱴᱟᱝ ᱟᱹᱠᱤᱱ ᱛᱩᱞᱩᱡ ᱛᱮ ᱢᱤᱫᱴᱟᱝ ᱟᱵᱚ ᱥᱟᱢᱟᱝ ᱨᱮ ᱫᱩᱯᱲᱩᱵ ᱠᱟᱛᱮᱫ ᱢᱤᱫᱴᱟᱝ ᱚᱱᱠᱟ ᱠᱷᱟᱥ ᱢᱟᱱᱮ ᱪᱮᱫ ᱚᱥᱩᱵᱤᱫᱷᱟ? All India Santali Education Council ᱡᱮ ᱟᱭᱥᱮᱠ ᱥᱮᱫ ᱠᱷᱚᱡ ᱛᱮᱦᱮᱧ ᱠᱚᱨᱚᱱᱰᱤ ᱡᱟᱢᱥᱮᱫᱽᱯᱩᱨ ᱟᱭᱥᱮᱠ ᱚᱯᱷᱤᱥ ᱨᱮ ᱯᱟᱸᱪ ᱨᱟᱡᱽ ᱨᱤᱱ ᱟᱭᱥᱮᱠ ᱠᱳᱚᱨᱰᱤᱱᱮᱴᱚᱨ ᱟᱨ ᱚᱱᱟ ᱨᱤᱱ ᱞᱤᱰᱟᱨ ᱠᱚ ᱡᱟᱦᱟᱸᱭ ᱟᱭᱥᱮᱠ ᱢᱟᱫᱽᱫᱷᱚᱢ ᱛᱮ ᱯᱨᱟᱭᱢᱟᱨᱤ, ᱢᱤᱰᱤᱞ, ᱢᱮᱴᱨᱤᱠ, ᱤᱱᱴᱟᱨᱢᱤᱰᱤᱭᱮᱴ ᱨᱮᱭᱟᱜ ᱚᱞ ᱯᱟᱲᱦᱟᱣ ᱟᱨ ᱯᱚᱨᱤᱠᱠᱷᱟ ᱯᱟᱸᱪ ᱨᱟᱡᱽ ᱨᱮᱠᱚ ᱪᱟᱞᱟᱣᱮᱫᱼᱟ, ᱩᱱᱠᱩ ᱠᱚ ᱛᱮᱦᱮᱧ ᱱᱚᱰᱮ ᱠᱚ ᱦᱚᱦᱚ ᱞᱮᱱᱟ᱾ ᱱᱚᱣᱟ ᱞᱟᱹᱜᱤᱫ ᱡᱮ ᱵᱷᱟᱨᱚᱛ ᱨᱤᱱ ᱟᱹᱫᱤᱵᱟᱹᱥᱤ ᱟᱵᱚ ᱪᱮᱫᱟᱜ ᱵᱚ ᱛᱟᱭᱚᱢ ᱪᱟᱵᱟᱜ ᱠᱟᱱᱟ, ᱪᱮᱫᱟᱜ ᱟᱵᱚ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱵᱚ ᱵᱟᱧᱪᱟᱣ ᱫᱟᱲᱮᱭᱟᱜ ᱠᱟᱱᱟ᱾ ᱟᱨ ᱪᱮᱫ ᱞᱮᱠᱟᱛᱮ ᱟᱵᱚ ᱞᱟᱜᱮ ᱵᱚ ᱡᱩᱢᱤᱫᱚᱜᱼᱟ, ᱡᱤᱛᱠᱟᱹᱨᱚᱜᱼᱟ, ᱱᱚᱣᱟ ᱜᱟᱞᱢᱟᱨᱟᱣ ᱞᱟᱹᱜᱤᱫ ᱛᱮᱦᱮᱧ ᱠᱚ ᱦᱚᱦᱚ ᱞᱮᱱᱟ᱾ ᱚᱱᱟᱨᱮ ᱱᱩᱠᱩ ᱠᱚ ᱱᱚᱣᱟ ᱞᱟᱹᱭᱮᱱᱟ ᱠᱚ ᱡᱮ ᱟᱵᱚᱣᱟᱜ ᱛᱟᱭᱚᱢᱚᱜ ᱨᱮᱭᱟᱜ ᱯᱮᱭᱟ ᱠᱟᱨᱚᱱ ᱢᱮᱱᱟᱜᱼᱟ᱾ ᱯᱨᱚᱛᱷᱚᱢ ᱦᱩᱭᱩᱜ ᱠᱟᱱᱟ ᱡᱮ ᱟᱵᱚ ᱜᱚᱴᱟ ᱫᱤᱥᱚᱢ ᱵᱷᱳᱴ, ᱦᱟᱺᱰᱤ, ᱯᱟᱹᱨᱣᱟᱹ, ᱪᱟᱠᱷᱱᱟ, ᱴᱟᱠᱟ ᱯᱩᱭᱥᱟᱹ ᱛᱮᱵᱚ ᱠᱤᱨᱤᱧ ᱟᱹᱠᱷᱨᱤᱧᱮᱜᱼᱟ᱾ ᱚᱱᱟᱛᱮ ᱵᱮᱥ ᱟᱹᱫᱤᱵᱟᱹᱥᱤ ᱮᱢᱮᱞᱮ, ᱮᱢᱯᱤ ᱪᱮ ᱯᱨᱚᱛᱤᱱᱤᱫᱷᱤ ᱵᱟᱵᱚ ᱵᱟᱪᱷᱟᱣ ᱫᱟᱲᱮᱭᱟᱠᱚ ᱠᱟᱱᱟ, ᱡᱟᱦᱟᱸᱭ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ ᱠᱚ ᱞᱟᱹᱜᱤᱫ ᱯᱟᱨᱞᱤᱭᱟᱢᱮᱱᱴ, ᱟᱥᱮᱢᱵᱞᱤ ᱪᱮ ᱡᱤᱞᱟ ᱯᱚᱨᱤᱥᱚᱫ ᱠᱚᱨᱮ ᱵᱟᱠᱚ ᱨᱚᱲᱮᱫᱼᱟ᱾ ᱫᱚᱥᱟᱨ ᱠᱟᱨᱚᱱ ᱦᱩᱭᱩᱜ ᱠᱟᱱᱟ, ᱟᱵᱚ ᱟᱹᱛᱩ ᱟᱹᱛᱩ ᱨᱮ ᱟᱹᱫᱤᱵᱟᱹᱥᱤ ᱡᱩᱢᱤᱫ ᱵᱟᱹᱱᱩᱜ ᱠᱚᱣᱟ᱾ ᱱᱤᱛ ᱦᱚᱸ ᱦᱤᱥᱟᱹ ᱥᱩᱭᱟᱹ, ᱰᱟᱹᱱ ᱵᱷᱩᱛ ᱵᱩᱞᱩᱜ ᱠᱚᱠᱚ ᱥᱟᱸᱜᱮᱭᱟ᱾ ᱫᱟᱞᱟᱞ ᱠᱚᱜᱮ ᱟᱹᱛᱩ ᱠᱚ ᱵᱮᱜᱲᱟᱣᱮᱫᱼᱟ᱾ ᱟᱨ ᱦᱚᱲ ᱠᱚ ᱛᱟᱞᱟᱨᱮ ᱡᱚᱱᱚᱥᱚᱠᱛᱤ, ᱡᱚᱱᱚ ᱟᱱᱫᱳᱞᱚᱱ ᱨᱮᱭᱟᱜ ᱚᱱᱟ ᱫᱟᱲᱮ ᱵᱟᱹᱱᱩᱜᱼᱟ᱾ ᱟᱨ ᱥᱟᱸᱜᱮ ᱦᱚᱲ ᱫᱷᱚᱨᱚᱢ ᱨᱮᱭᱟᱜ, ᱵᱷᱟᱥᱟ ᱨᱮᱭᱟᱜ, ᱡᱟᱹᱛᱤ ᱨᱮᱭᱟᱜ ᱚᱫᱷᱤᱠᱟᱨ, ᱱᱮᱭᱟᱭ ᱨᱮᱭᱟᱜ ᱠᱟᱛᱷᱟ ᱥᱚᱝᱵᱤᱫᱷᱟᱱ ᱟᱹᱭᱤᱱ ᱨᱮ ᱡᱟᱦᱟᱸ ᱢᱮᱱᱟᱜᱼᱟ, ᱵᱟᱠᱚ ᱵᱟᱰᱟᱭ ᱛᱮ ᱵᱟᱠᱚ ᱜᱚᱲᱚ ᱫᱟᱲᱮᱭᱟᱜ ᱠᱟᱱᱟ᱾ ᱟᱨ ᱚᱱᱟ ᱠᱟᱹᱢᱤ ᱨᱮ ᱟᱵᱚ ᱟᱹᱛᱩ ᱨᱤᱱ ᱢᱟᱹᱡᱷᱤ, ᱡᱚᱜᱽ ᱢᱟᱹᱡᱷᱤ ᱪᱮ ᱱᱟᱭᱠᱮ ᱠᱚᱦᱚᱸ ᱩᱱᱟᱹᱜ ᱥᱚᱝᱵᱤᱫᱷᱟᱱ, ᱠᱟᱹᱱᱩᱱ, ᱟᱹᱭᱤᱱ ᱨᱮᱭᱟᱜ ᱠᱟᱛᱷᱟ ᱵᱟᱝ ᱵᱩᱡᱷᱟᱹᱣ ᱛᱮ ᱡᱟᱦᱟᱸ ᱞᱮᱠᱟ ᱱᱮᱛᱨᱤᱛᱵ ᱮᱢᱚᱜ ᱫᱚᱨᱠᱟᱨ ᱟᱹᱛᱩ ᱨᱮ ᱡᱩᱢᱤᱫ ᱫᱟᱲᱮ ᱵᱮᱱᱟᱣ ᱨᱟᱠᱟᱵ ᱞᱟᱹᱜᱤᱫ, ᱚᱱᱟ ᱱᱤᱛ ᱦᱟᱹᱵᱤᱡ ᱵᱟᱠᱚ ᱵᱮᱱᱟᱣ ᱫᱟᱲᱮ ᱟᱠᱟᱣᱟᱫᱟ᱾ ᱟᱨ ᱛᱮᱥᱟᱨ ᱠᱟᱨᱚᱱ ᱫᱚ ᱦᱩᱭᱩᱜ ᱠᱟᱱᱟ ᱡᱮ ᱥᱟᱸᱜᱮ ᱟᱹᱫᱤᱵᱟᱹᱥᱤ ᱟᱵᱚ ᱞᱟᱡ ᱞᱟᱹᱜᱤᱫ ᱜᱮ ᱡᱤᱣᱤᱫ ᱢᱮᱱᱟᱜ ᱠᱚᱣᱟ, ᱢᱟᱱᱮ ᱯᱮᱴ ᱟᱨ ᱯᱚᱨᱤᱵᱟᱨ ᱞᱟᱹᱜᱤᱫ ᱜᱮ᱾ ᱨᱮᱸᱜᱮᱡ ᱪᱮ ᱠᱤᱥᱟᱹᱬ, ᱚᱞ ᱯᱟᱲᱦᱟᱣ ᱪᱮ ᱵᱟᱝ ᱚᱞ ᱯᱟᱲᱦᱟᱣ, ᱪᱟᱹᱠᱨᱤᱭᱟᱹ ᱪᱮ ᱵᱟᱝ ᱪᱟᱹᱠᱨᱤᱭᱟᱹ, ᱟᱵᱚᱨᱮᱱ ᱟᱹᱫᱤᱵᱟᱹᱥᱤ doctor, engineer, officer, police, master ᱮᱢᱟᱱ ᱛᱮᱱ ᱪᱟᱹᱠᱨᱤᱭᱟᱹ ᱠᱚᱴᱷᱮᱱ ᱦᱚᱸ ᱥᱚᱢᱟᱡᱽ ᱵᱟᱧᱪᱟᱣ ᱞᱟᱹᱜᱤᱫ ᱥᱚᱢᱚᱭ ᱵᱟᱹᱱᱩᱜᱼᱟ, ᱟᱨ ᱫᱷᱚᱱ ᱦᱚᱸ ᱵᱟᱹᱱᱩᱜᱼᱟ, ᱜᱚᱨᱚᱡᱽ ᱫᱩᱞᱟᱹᱲ ᱦᱚᱸ ᱵᱟᱹᱱᱩᱜᱼᱟ᱾ ᱛᱚ ᱱᱚᱣᱟ ᱠᱚ ᱴᱷᱤᱠ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱱᱚᱣᱟ ᱴᱷᱟᱹᱣᱠᱟᱹᱭᱮᱱᱟ ᱡᱮ ᱯᱨᱚᱛᱮᱠ ᱨᱚᱵᱤᱵᱟᱨ ᱥᱮᱸᱜᱮ ᱢᱟᱦᱟ ᱥᱚᱯᱛᱟᱦᱤᱠ ᱟᱹᱛᱩ ᱫᱩᱲᱩᱵ ᱠᱟᱹᱢᱤ ᱦᱚᱨᱟ ᱵᱚ ᱮᱦᱚᱵᱟ᱾ ᱥᱮᱛᱟᱜ 8 ᱵᱟᱡᱟ ᱠᱷᱚᱱ 9 ᱵᱟᱡᱟ 1 ᱜᱷᱚᱱᱴᱟ ᱡᱮᱛᱮ ᱟᱹᱫᱤᱵᱟᱹᱥᱤ ᱡᱮᱛᱮ ᱠᱟᱹᱢᱤ ᱵᱟᱹᱜᱤ ᱠᱟᱛᱮ ᱢᱤᱫ ᱫᱤᱱ ᱥᱚᱯᱛᱟᱦ ᱨᱮ 1 ᱜᱷᱚᱱᱴᱟ ᱥᱚᱢᱚᱭ ᱮᱢᱚᱜ ᱠᱚ ᱪᱮᱫᱟ᱾ ᱟᱨ ᱚᱸᱰᱮ ᱡᱟᱣᱨᱟ ᱠᱟᱛᱮ ᱢᱟᱲᱟᱝ ᱡᱩᱢᱤᱫ ᱵᱟᱠᱷᱮᱬ ᱵᱚ ᱵᱟᱠᱷᱮᱬᱟ, ᱛᱟᱨᱯᱚᱨᱮ ᱥᱚᱯᱛᱟᱦᱤᱠ ᱥᱚᱢᱟᱪᱟᱨ ᱯᱟᱴ ᱦᱩᱭᱩᱜ ᱢᱟ, ᱥᱴᱩᱰᱮᱱᱴ ᱠᱚ ᱞᱟᱹᱜᱤᱫ ᱡᱮᱱᱟᱨᱮᱞ ᱱᱚᱞᱮᱡᱽ ᱟᱨ ᱠᱩᱭᱤᱡᱽ ᱠᱚᱢᱯᱤᱴᱤᱥᱚᱱ ᱠᱚ ᱦᱩᱭᱩᱜ ᱢᱟ, ᱟᱨ ᱵᱟᱹᱠᱤ ᱡᱮᱛᱮ ᱦᱚᱲ ᱫᱤᱥᱚᱢ ᱨᱮᱭᱟᱜ ᱠᱷᱚᱵᱚᱨ ᱠᱚ ᱵᱟᱰᱟᱭ ᱧᱟᱢ ᱢᱟ ᱡᱮ ᱟᱹᱫᱤᱵᱟᱹᱥᱤ ᱠᱚ ᱥᱟᱞᱟᱜ ᱪᱮᱫ ᱞᱮᱠᱟ ᱜᱚᱴᱟ ᱵᱷᱟᱨᱚᱛ ᱨᱮ ᱪᱮ ᱨᱟᱡᱽᱡᱚ ᱠᱚᱨᱮ ᱪᱮᱫ ᱠᱚ ᱦᱩᱭᱩᱜ ᱠᱟᱱᱟ᱾ ᱟᱨ ᱡᱩᱢᱤᱫ ᱵᱟᱝ ᱵᱚ ᱛᱟᱦᱮᱱᱟ, ᱰᱟᱹᱱ ᱵᱷᱩᱛ ᱠᱚᱜᱮ ᱵᱚ ᱯᱟᱸᱡᱟ ᱠᱚᱣᱟ, ᱵᱩᱞᱩᱜ ᱨᱮᱜᱮ ᱵᱚ ᱛᱟᱦᱮᱱᱟ, ᱦᱤᱸᱥᱟᱹ ᱥᱩᱭᱟᱹ ᱜᱮ, ᱤᱱᱟᱹᱠᱷᱟᱱ ᱱᱚᱣᱟᱛᱮ ᱟᱵᱚᱣᱟᱜ ᱪᱮᱫ ᱞᱟᱵᱷ ᱪᱮ ᱦᱟᱹᱱᱤ ᱦᱩᱭᱩᱜᱼᱟ? ᱱᱚᱣᱟ ᱠᱟᱛᱷᱟ ᱠᱚᱦᱚᱸ ᱵᱚ ᱞᱟᱹᱭ ᱥᱟᱰᱮ ᱟᱠᱚᱣᱟ᱾ ᱛᱚ ᱟᱭᱥᱮᱠ ᱢᱟᱫᱽᱫᱷᱚᱢ ᱛᱮ ᱯᱟᱸᱪ ᱨᱟᱡᱽ ᱨᱮ ᱟᱹᱰᱤᱜᱟᱱ ᱥᱴᱩᱰᱮᱱᱴ ᱪᱮ ᱯᱟᱹᱴᱷᱩᱣᱟᱹ ᱠᱚ ᱯᱟᱲᱦᱟᱜ ᱠᱟᱱᱟ᱾ ᱟᱫᱚ ᱛᱮᱦᱮᱧ ᱟᱭᱥᱮᱠ ᱨᱮᱱ ᱟᱹᱭᱩᱨᱤᱭᱟᱹ ᱠᱚ ᱱᱚᱣᱟ ᱠᱚ ᱞᱟᱹᱭᱮᱱᱟ ᱡᱮ ᱯᱨᱚᱛᱮᱠ ᱨᱚᱵᱤᱵᱟᱨ ᱟᱹᱛᱩ ᱫᱩᱲᱩᱵ ᱠᱟᱹᱢᱤ ᱦᱚᱨᱟ ᱨᱮ ᱟᱯᱮ ᱠᱚ ᱜᱚᱲᱚᱜ ᱯᱮ ᱟᱨ ᱟᱯᱮᱭᱟᱜ ᱢᱟᱫᱽᱫᱷᱚᱢ ᱛᱮ ᱡᱮᱢᱚᱱ ᱯᱨᱚᱛᱮᱠ ᱡᱤᱞᱟᱹ ᱨᱮ ᱠᱚᱢ ᱥᱮ ᱠᱚᱢ 100 ᱟᱹᱛᱩ ᱨᱮ, ᱟᱹᱫᱤᱵᱟᱹᱥᱤ ᱟᱹᱛᱩ ᱨᱮ ᱱᱚᱣᱟ ᱠᱟᱹᱢᱤ ᱮᱦᱚᱵᱚᱜ ᱢᱟ᱾ ᱟᱨ ᱱᱚᱣᱟ ᱥᱮᱨᱢᱟ ᱢᱩᱪᱟᱹᱫ ᱛᱮ ᱯᱟᱸᱪ ᱨᱟᱡᱽ ᱨᱮ ᱟᱵᱚ 5000 ᱟᱹᱛᱩ ᱦᱟᱹᱵᱤᱡ ᱥᱚᱯᱛᱟᱦᱤᱠ ᱟᱹᱛᱩ ᱫᱩᱲᱩᱵ ᱠᱟᱹᱢᱤ ᱦᱚᱨᱟ ᱵᱚ ᱯᱩᱨᱟᱹᱣᱟ᱾ ᱛᱮᱦᱮᱧ ᱯᱟᱸᱪ ᱨᱟᱡᱽ ᱠᱷᱚᱱ ᱟᱹᱰᱤᱜᱟᱱ ᱠᱳᱚᱨᱰᱤᱱᱮᱴᱚᱨ ᱠᱚ ᱦᱮᱡ ᱞᱮᱱᱟ, ᱠᱟᱛᱷᱟ ᱠᱚᱠᱚ ᱵᱩᱡᱷᱟᱹᱣ ᱠᱮᱜᱼᱟ᱾ ᱟᱨ ᱤᱧᱟᱹᱜ ᱟᱹᱰᱤ ᱯᱟᱹᱛᱭᱟᱹᱣ ᱢᱮᱱᱟᱜᱼᱟ ᱡᱮ ᱱᱚᱣᱟ ᱠᱟᱨᱡᱚᱠᱨᱚᱢ ᱢᱟᱫᱽᱫᱷᱚᱢ ᱛᱮ ᱟᱵᱚ ᱵᱷᱟᱨᱚᱛ ᱨᱮ ᱟᱹᱫᱤᱵᱟᱹᱥᱤ ᱠᱚᱵᱚ ᱡᱩᱢᱤᱫᱚᱜᱼᱟ, ᱡᱤᱛᱠᱟᱹᱨᱚᱜᱼᱟ᱾ ᱟᱨ ᱡᱟᱦᱟᱸ ᱜᱮ ᱟᱵᱚᱣᱟᱜ ᱥᱚᱝᱵᱤᱫᱷᱟᱱᱤᱠ ᱚᱫᱷᱤᱠᱟᱨ ᱢᱮᱱᱟᱜᱼᱟ, ᱟᱵᱚ ᱵᱚ ᱧᱟᱢ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱡᱟᱭᱦᱳᱠ, ᱟᱹᱰᱤ ᱫᱟᱢᱟᱱᱟᱜ ᱟᱨ ᱜᱟᱵᱮᱭᱟᱱᱟᱜ ᱠᱟᱛᱷᱟ ᱵᱤᱱ ᱞᱟᱹᱭ ᱥᱟᱰᱮᱭᱟᱫ ᱠᱚᱣᱟ ᱟᱵᱚᱨᱮᱱ ᱫᱤᱥᱚᱢ ᱦᱚᱲ ᱠᱚ᱾ ᱟᱫᱚ ᱟᱹᱞᱤᱧ ᱛᱟᱞᱟᱨᱮ ᱟᱨ ᱢᱤᱫ ᱦᱩᱰᱤᱧ ᱢᱟᱪᱷᱟ ᱠᱩᱠᱞᱤ ᱟᱹᱵᱤᱱ ᱛᱟᱞᱟ ᱨᱮᱞᱤᱧ ᱥᱚᱫᱚᱨᱟ ᱟᱨ ᱫᱤᱥᱚᱢ ᱦᱚᱲ ᱚᱱᱟ ᱡᱤᱱᱤᱥ ᱠᱚ ᱵᱟᱰᱟᱭ ᱫᱟᱲᱮᱭᱟᱜᱼᱟ᱾ ᱢᱟᱱᱮ ᱱᱤᱛᱚᱜ ᱡᱟᱭᱜᱟ ᱡᱟᱭᱜᱟ ᱨᱮ ᱧᱮᱞᱚᱜ ᱠᱟᱱᱟ, ᱟᱫᱚᱢ ᱦᱚᱲ ᱠᱚ ᱢᱮᱱᱮᱜᱼᱟ ᱡᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱ ᱡᱚᱛᱚ ᱞᱮᱠᱟᱱ ᱠᱷᱮᱛᱨᱚ ᱛᱮ ᱟᱹᱠᱤᱱ ᱢᱤᱫᱴᱟᱝ ᱨᱟᱡᱽᱱᱤᱛᱤ ᱯᱚᱞᱤᱴᱤᱠᱥ ᱠᱤᱱ ᱟᱹᱜᱩ ᱟᱵᱚᱱ ᱠᱟᱱᱟ᱾ ᱛᱚ ᱢᱤᱫᱴᱟᱝ ᱱᱤᱛᱚᱜ ᱫᱷᱟᱹᱨᱤᱡ ᱛᱮᱦᱚᱸ ᱱᱚᱣᱟ ᱟᱵᱚ ᱰᱮᱢᱳᱠᱨᱮᱴᱤᱠ ᱢᱮᱱᱫᱚ ᱯᱨᱚᱡᱟᱛᱚᱱᱛᱨᱚ ᱨᱟᱥᱴᱨᱚ ᱢᱮᱱᱫᱚ ᱱᱚᱰᱮ ᱵᱷᱚᱴ ᱫᱤᱥᱚᱢ ᱨᱮᱦᱚᱸ ᱱᱚᱝᱠᱟᱱ ᱥᱟᱣᱟᱞ ᱨᱟᱠᱟᱵ ᱠᱟᱱᱟ ᱡᱮ ᱫᱷᱚᱨᱚᱢ ᱨᱮᱦᱚᱸ ᱠᱤᱱ ᱨᱟᱡᱽᱱᱤᱛᱤᱭᱮᱜᱼᱟ᱾ ᱢᱟᱱᱮ ᱱᱚᱣᱟ ᱫᱚ ᱥᱚᱢᱟᱡᱽᱱᱤᱛᱤ, ᱢᱟᱱᱮ ᱨᱟᱡᱽᱱᱤᱛᱤ ᱥᱚᱢᱟᱡᱽᱱᱤᱛᱤ ᱵᱟᱨᱭᱟ ᱪᱤᱡᱽ ᱠᱚ ᱥᱟᱵᱮᱜᱼᱟ ᱛᱤᱱᱟᱹᱜ ᱜᱟᱱ ᱚᱱᱠᱟᱱ ᱜᱚᱢᱠᱮ ᱠᱚ᱾ ᱛᱚ ᱩᱱᱠᱩ ᱠᱚ ᱢᱮᱱᱮᱜᱼᱟ ᱡᱮ ᱫᱷᱚᱨᱚᱢ ᱫᱚ ᱥᱚᱢᱟᱡᱽᱱᱤᱛᱤ ᱛᱮᱜᱮ ᱧᱟᱢᱚᱜᱼᱟ, ᱨᱟᱡᱽᱱᱤᱛᱤ ᱛᱮᱫᱚ ᱵᱟᱝᱟ᱾ ᱛᱚ ᱟᱹᱞᱤᱧ ᱞᱤᱧ ᱢᱮᱱᱮᱜᱼᱟ ᱡᱮ ᱚᱱᱠᱟᱱ ᱦᱚᱲ ᱠᱚ ᱟᱹᱵᱤᱱ ᱚᱱᱠᱟ ᱪᱮᱫ, ᱢᱟᱱᱮ ᱚᱱᱠᱟ ᱡᱟᱦᱟᱸᱭ ᱠᱚ ᱢᱮᱱᱮᱜᱼᱟ, ᱩᱱᱠᱩ ᱟᱵᱚ ᱪᱮᱫ ᱢᱮᱱ ᱥᱟᱱᱟ ᱵᱤᱱᱟ ᱡᱮ ᱮᱠᱪᱩᱭᱮᱞᱤ ᱟᱵᱚ ᱥᱚᱢᱟᱡᱽ ᱱᱤᱛᱤ ᱵᱚᱱ ᱯᱟᱸᱡᱟᱭᱟ ᱡᱮ ᱨᱟᱡᱽᱱᱤᱛᱤ? ᱢᱮᱱᱫᱚ ᱚᱠᱟᱨᱮ IPC ᱪᱮ ᱥᱟᱝᱵᱤᱫᱷᱟᱱᱤᱠ ᱚᱫᱷᱤᱠᱟᱨ ᱪᱮ ᱢᱟᱱᱚᱵ ᱚᱫᱷᱤᱠᱟᱨ ᱫᱚ ᱥᱚᱢᱟᱡᱽ ᱱᱤᱛᱤ ᱨᱮ ᱧᱟᱢᱚᱜᱼᱟ ᱪᱮ ᱨᱟᱡᱽᱱᱤᱛᱤ ᱞᱮᱠᱟᱱ ᱳᱭᱮ ᱛᱮᱢ ᱥᱮᱱ ᱞᱮᱱᱠᱷᱟᱱ ᱧᱟᱢᱚᱜᱼᱟ? ᱛᱚ ᱱᱚᱣᱟ ᱨᱮᱱᱟᱜ ᱥᱯᱚᱥᱴ ᱡᱩᱫᱤ ᱦᱩᱱᱟᱹᱝ ᱟᱵᱚᱨᱮᱱ ᱦᱚᱲ ᱵᱤᱱ ᱥᱚᱫᱚᱨ ᱟᱠᱚᱣᱟ, ᱤᱱᱟᱹᱠᱷᱟᱱ ᱩᱱᱠᱩᱣᱟᱜ ᱰᱟᱣᱩᱴ ᱠᱞᱤᱭᱟᱨᱚᱜᱼᱟ, ᱥᱟᱶᱛᱮ ᱢᱤᱫᱴᱟᱝ ᱵᱮᱥ ᱦᱚᱨ ᱯᱟᱸᱡᱟ ᱠᱟᱛᱮ ᱫᱷᱚᱨᱚᱢ ᱟᱵᱚ ᱡᱚᱛᱚ ᱵᱚᱱ ᱧᱟᱢ ᱫᱟᱲᱮᱭᱟᱜᱼᱟ᱾ ᱵᱷᱟᱨᱚᱛ ᱫᱤᱥᱚᱢ ᱨᱮᱫᱚ ᱢᱤᱫᱴᱟᱝ ᱥᱚᱝᱵᱤᱫᱷᱟᱱ ᱢᱮᱱᱟᱜᱼᱟ᱾ ᱚᱱᱟ ᱥᱚᱝᱵᱤᱫᱷᱟᱱ ᱨᱮ ᱮᱦᱚᱵ ᱨᱮᱜᱮ ᱚᱞ ᱟᱠᱟᱱᱟ ᱡᱮ ᱵᱷᱟᱨᱚᱛ ᱨᱮᱱ ᱱᱟᱜᱚᱨᱤᱠ ᱫᱚ ᱱᱮᱭᱟᱭ ᱠᱚ ᱧᱟᱢ ᱢᱟ᱾ ᱟᱨ ᱱᱮᱭᱟᱭ ᱫᱚ ᱯᱮ ᱞᱮᱠᱟᱱᱟᱜ ᱢᱮᱱᱟᱜᱼᱟ: ᱥᱟᱢᱟᱡᱤᱠ ᱱᱮᱭᱟᱭ, ᱟᱨᱛᱷᱤᱠ ᱱᱮᱭᱟᱭ, ᱥᱳᱥᱟᱞ, ᱤᱠᱳᱱᱚᱢᱤᱠ ᱟᱨ ᱯᱚᱞᱤᱴᱤᱠᱟᱞ ᱟᱨ ᱨᱟᱡᱽᱱᱤᱛᱤᱠ ᱱᱮᱭᱟᱭ᱾ ᱛᱚ ᱥᱟᱢᱟᱡᱤᱠ, ᱟᱨᱛᱷᱤᱠ, ᱨᱟᱡᱽᱱᱤᱛᱤᱠ ᱱᱮᱭᱟᱭ ᱛᱟᱞᱟᱨᱮ ᱟᱵᱚᱣᱟᱜ ᱡᱟᱹᱛᱤ, ᱫᱷᱚᱨᱚᱢ, ᱵᱷᱟᱥᱟ, ᱱᱚᱠᱨᱤ, ᱤᱡᱽᱡᱚᱛ, ᱟᱵᱟᱫᱤ ᱡᱚᱛᱚᱣᱟᱜ ᱦᱤᱡᱩᱜᱼᱟ᱾ ᱡᱮᱥᱮ ᱵᱷᱟᱥᱟ ᱨᱮᱭᱟᱜ ᱢᱟᱱᱱᱚᱛᱟ ᱦᱩᱭᱩᱜ, ᱪᱮ ᱫᱷᱚᱨᱚᱢ ᱨᱮᱭᱟᱜ ᱢᱟᱱᱱᱚᱛᱟ ᱦᱩᱭᱩᱜ, ᱡᱮᱛᱮ ᱢᱟᱱᱱᱚᱛᱟ ᱨᱮᱭᱟᱜ ᱠᱟᱛᱷᱟ ᱜᱮ ᱥᱚᱨᱠᱟᱨ ᱜᱮ ᱯᱷᱟᱭᱥᱞᱟᱭᱟ᱾ ᱟᱨ ᱥᱚᱨᱠᱟᱨ ᱢᱟᱱᱮ ᱨᱟᱡᱽᱱᱤᱛᱤ ᱟᱨ ᱵᱷᱳᱴ, ᱮᱢᱮᱞᱮ, ᱮᱢᱯᱤ ᱜᱮ ᱥᱚᱨᱠᱟᱨ ᱠᱟᱱᱟ᱾ ᱛᱚ ᱱᱚᱣᱟ ᱠᱟᱛᱷᱟ ᱠᱚᱫᱚ ᱟᱥᱮᱢᱵᱞᱤ ᱟᱨ ᱯᱟᱨᱞᱤᱭᱟᱢᱮᱱᱴ ᱨᱮᱜᱮ ᱯᱷᱟᱭᱥᱞᱟᱜᱼᱟ᱾ ᱛᱚ ᱫᱷᱚᱨᱚᱢᱮᱢ ᱠᱚᱭ, ᱵᱷᱟᱥᱟᱢ ᱠᱚᱭ, ᱪᱮ ᱡᱟᱦᱟᱱᱟᱜ ᱜᱮ ᱫᱟᱹᱵᱤᱢ ᱠᱚᱭᱟ, ᱪᱮ ᱡᱩᱲᱩᱢ ᱠᱚᱭᱟ, ᱤᱱᱟᱹ ᱠᱷᱟᱱ ᱨᱟᱡᱽᱱᱤᱛᱤ ᱥᱟᱞᱟᱜ ᱫᱚ ᱥᱟᱹᱜᱟᱹᱭ ᱛᱚᱞ ᱛᱮᱜᱮ ᱦᱩᱭᱩᱜ᱾ ᱵᱟᱝ ᱨᱟᱡᱽᱱᱤᱛᱤ ᱥᱟᱞᱟᱜ ᱥᱟᱹᱜᱟᱹᱭ ᱛᱚᱞ ᱞᱮᱱᱠᱷᱟᱱ ᱡᱟᱦᱟᱱ ᱡᱩᱲᱩ ᱜᱮ ᱵᱷᱟᱨᱚᱛ ᱫᱤᱥᱚᱢ ᱨᱮᱫᱚ ᱵᱟᱭ ᱧᱟᱢᱚᱜᱼᱟ᱾ ᱟᱨ ᱡᱟᱦᱟᱸᱭ ᱠᱚ ᱡᱩᱫᱤ ᱠᱚ ᱢᱮᱱᱮᱜᱼᱟ ᱡᱮ ᱫᱷᱚᱨᱚᱢ ᱫᱚ ᱨᱟᱡᱽᱱᱤᱛᱤ ᱥᱟᱞᱟᱜ ᱥᱟᱹᱜᱟᱹᱭ ᱵᱟᱝ ᱛᱚᱞ ᱫᱚᱨᱠᱟᱨ, ᱛᱚ ᱤᱧᱟᱹᱜ ᱢᱮᱱ ᱥᱮ ᱥᱚᱝᱵᱤᱫᱷᱟᱱᱟᱜ ᱢᱮᱱ ᱡᱮ ᱡᱟᱦᱟᱱ ᱡᱩᱲᱩ ᱜᱮᱢ ᱠᱚᱭᱟ, ᱚᱱᱟ ᱫᱚ ᱨᱟᱡᱽᱱᱤᱛᱤ ᱥᱟᱞᱟᱜ ᱥᱟᱹᱜᱟᱹᱭ ᱛᱚᱞ ᱛᱮᱜᱮ ᱦᱩᱭᱩᱜᱼᱟ᱾ ᱥᱮᱫᱟᱭ ᱥᱟᱱᱛᱟᱞᱤ ᱵᱷᱟᱥᱟ ᱢᱳᱨᱪᱟ ᱟᱱᱫᱳᱞᱚᱱ ᱡᱚᱦᱚᱜ ᱦᱚᱸ ᱥᱟᱱᱛᱟᱞᱤ ᱵᱷᱟᱥᱟ ᱟᱨ ᱚᱞ ᱪᱤᱠᱤ ᱢᱟᱱᱱᱚᱛᱟ ᱞᱟᱹᱜᱤᱫ ᱡᱚᱠᱷᱚᱱ ᱥᱟᱱᱛᱟᱞᱤ ᱵᱷᱟᱥᱟ ᱢᱳᱨᱪᱟ ᱤᱧ ᱵᱮᱨᱮᱫ ᱠᱮᱜᱼᱟ ᱟᱨ ᱵᱷᱟᱨᱚᱛ ᱡᱟᱠᱟᱛ ᱱᱚᱣᱟ ᱞᱟᱲᱟᱣᱱᱟ ᱮᱦᱚᱵ ᱮᱱᱟ, ᱩᱱ ᱡᱚᱦᱚᱜ ᱦᱚᱸ ᱟᱹᱰᱤ ᱜᱟᱱ ᱦᱚᱲ ᱱᱚᱣᱟ ᱠᱚ ᱵᱤᱨᱳᱫᱷ ᱞᱟᱜᱼᱟ᱾ ᱥᱟᱞᱠᱷᱟᱱ ᱢᱩᱨᱢᱩ ᱥᱟᱱᱛᱟᱞᱤ ᱯᱟᱹᱨᱥᱤ ᱨᱮᱭᱟᱜ ᱟᱱᱫᱳᱞᱚᱱ ᱦᱚᱸ, ᱞᱟᱲᱟᱣᱱᱟ ᱦᱚᱸ ᱨᱟᱡᱽᱱᱤᱛᱤ ᱥᱟᱞᱟᱜ ᱮ ᱛᱚᱞᱮᱜᱼᱟ᱾ ᱟᱫᱚ ᱩᱱ ᱡᱚᱦᱚᱜ ᱢᱤᱫᱴᱟᱝ ᱠᱚ ᱱᱟᱨᱟᱭ ᱛᱟᱦᱮᱸᱫ ᱦᱚᱲ ᱡᱮ ᱚᱞ ᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ᱾ ᱟᱫᱚ ᱤᱧ ᱩᱱᱠᱩᱧ ᱠᱩᱞᱤ ᱠᱚ ᱛᱟᱦᱮᱸᱫ ᱡᱮ ᱱᱚᱣᱟ ᱢᱮᱫ ᱫᱚ ᱚᱠᱟᱨᱮ ᱧᱟᱢᱚᱜᱼᱟ? ᱵᱷᱩᱵᱽᱱᱮᱥᱚᱨ ᱨᱮ ᱧᱟᱢᱚᱜᱼᱟ ᱪᱮ ᱨᱟᱭᱨᱚᱝᱯᱩᱨ ᱨᱮ ᱪᱮ ᱠᱳᱞᱠᱟᱛᱟ ᱨᱮ? ᱟᱫᱚ ᱠᱚ ᱢᱮᱱᱟ, ᱚᱱᱟ ᱫᱚ ᱵᱟᱞᱮ ᱵᱟᱰᱟᱭᱟ, ᱱᱟᱨᱟ ᱫᱚᱠᱚ ᱪᱮᱫ ᱟᱠᱟᱫ ᱞᱮᱭᱟ ᱚᱞ ᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ᱾ ᱟᱫᱚ ᱩᱱ ᱡᱚᱦᱚᱜ ᱤᱧ ᱦᱚᱲᱤᱧ ᱪᱮᱫ ᱠᱮᱫ ᱠᱚᱣᱟ ᱡᱮ ᱱᱚᱣᱟ ᱢᱮᱫ ᱫᱚ ᱵᱷᱟᱨᱚᱛ ᱨᱮᱭᱟᱜ ᱯᱟᱨᱞᱤᱭᱟᱢᱮᱱᱴ ᱨᱮᱜᱮ ᱧᱟᱢᱚᱜᱼᱟ᱾ ᱚᱸᱰᱮ ᱡᱩᱫᱤ ᱱᱚᱣᱟ ᱠᱚᱭ ᱡᱮ ᱱᱚᱣᱟ ᱫᱟᱹᱵᱤ ᱵᱟᱭ ᱨᱟᱠᱟᱵᱟ, ᱤᱱᱟᱹᱠᱷᱟᱱ ᱯᱷᱟᱭᱥᱞᱟ ᱜᱮ ᱵᱟᱭ ᱦᱩᱭᱩᱜᱼᱟ᱾ ᱟᱫᱚ ᱚᱱᱟ ᱢᱮᱱᱛᱮ ᱯᱟᱨᱞᱤᱭᱟᱢᱮᱱᱴ ᱫᱚ ᱨᱟᱡᱽᱱᱤᱛᱤ ᱨᱮᱭᱟᱜ ᱟᱠᱷᱲᱟ ᱠᱟᱱᱟ᱾ ᱚᱸᱰᱮ ᱟᱢ ᱟᱨ ᱤᱧ ᱡᱮᱛᱮ ᱦᱚᱲ ᱫᱚ ᱵᱟᱵᱚ ᱵᱚᱞᱚ ᱫᱟᱲᱮᱭᱟᱜᱼᱟ᱾ ᱟᱫᱚ ᱨᱟᱡᱽᱱᱤᱛᱤ ᱥᱟᱞᱟᱜ ᱡᱩᱫᱤ ᱥᱟᱹᱜᱟᱹᱭ ᱵᱟᱵᱚ ᱛᱚᱞᱟ, ᱚᱸᱰᱮ ᱡᱟᱦᱟᱸᱭ ᱦᱚᱲ ᱠᱚ ᱵᱚᱞᱚᱱᱟ, ᱩᱱᱠᱩ ᱱᱚᱣᱟ ᱵᱟᱠᱚ ᱜᱚᱲᱚᱜᱼᱟ, ᱱᱚᱣᱟ ᱵᱟᱠᱚ ᱨᱚᱲᱟ, ᱮᱸᱰᱮᱠᱷᱟᱱ ᱦᱚᱸ ᱵᱟᱵᱚᱱ ᱧᱟᱢᱟ᱾ ᱟᱫᱚ ᱛᱮᱦᱮᱧ ᱦᱚᱸ ᱟᱨ ᱩᱱ ᱡᱚᱦᱚᱜ ᱦᱚᱸ ᱤᱧ ᱱᱚᱣᱟ ᱟᱱᱫᱳᱞᱚᱱ ᱨᱟᱡᱽᱱᱤᱛᱤ ᱥᱟᱞᱟᱜ ᱤᱧ ᱡᱚᱲᱟᱣ ᱠᱮᱜᱼᱟ᱾ ᱤᱧ ᱦᱚᱸ ᱮᱢᱯᱤᱧ ᱛᱟᱦᱮᱸᱭᱮᱱᱟ᱾ ᱵᱷᱟᱨᱚᱛ ᱨᱮᱭᱟᱜ ᱯᱟᱨᱞᱤᱢᱮᱱᱴ ᱨᱮ ᱟᱹᱰᱤ ᱫᱷᱟᱣ ᱱᱚᱣᱟ ᱠᱟᱛᱷᱟᱧ ᱨᱟᱠᱟᱵ ᱠᱮᱜᱼᱟ᱾ ᱟᱨ ᱵᱷᱟᱨᱚᱛ ᱨᱤᱱᱤᱡ ᱨᱟᱥᱴᱨᱚᱯᱚᱛᱤ ᱪᱮ ᱚᱯᱳᱡᱤᱥᱚᱱ ᱞᱤᱰᱟᱨ ᱥᱳᱱᱤᱭᱟ ᱜᱟᱱᱫᱷᱤ ᱦᱚᱸᱧ ᱵᱩᱡᱷᱟᱹᱣ ᱠᱮᱫᱮᱭᱟ, ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱩᱱ ᱡᱚᱦᱚᱜ ᱚᱴᱚᱞ ᱵᱤᱦᱟᱨᱤ ᱵᱟᱡᱽᱯᱮᱭᱤ᱾ ᱚᱱᱠᱟᱛᱮ ᱱᱚᱣᱟ ᱜᱟᱱ ᱮᱱᱟ᱾ ᱟᱫᱚ ᱱᱚᱣᱟ ᱥᱟᱨᱱᱟ ᱫᱷᱚᱨᱚᱢ ᱢᱟᱢᱞᱟ ᱦᱚᱸ ᱥᱟᱢᱟᱡᱤᱠ ᱢᱟᱢᱞᱟ ᱦᱚᱸ ᱠᱟᱱᱟ, ᱫᱷᱟᱨᱢᱤᱠ ᱢᱟᱢᱞᱟ ᱦᱚᱸ ᱠᱟᱱᱟ, ᱨᱟᱡᱽᱱᱤᱛᱤᱠ ᱢᱟᱢᱞᱟ ᱦᱚᱸ ᱠᱟᱱᱟ᱾ ᱪᱤᱠᱟᱹᱛᱮ ᱵᱷᱟᱨᱚᱛ ᱨᱮᱭᱟᱜ ᱨᱟᱡᱽᱱᱤᱛᱤ ᱨᱮ ᱱᱚᱣᱟ ᱥᱚᱝᱵᱤᱫᱷᱟᱱᱤᱠ ᱢᱟᱢᱞᱟ ᱦᱤᱥᱟᱹᱵ ᱛᱮ ᱢᱳᱣᱞᱤᱠ ᱚᱫᱷᱤᱠᱟᱨ ᱠᱟᱱᱟ᱾ ᱟᱨ ᱢᱳᱣᱞᱤᱠ ᱚᱫᱷᱤᱠᱟᱨ ᱞᱮᱠᱟᱛᱮ ᱟᱨᱴᱤᱠᱮᱞ 25 ᱠᱷᱚᱱ ᱟᱨᱴᱤᱠᱮᱞ 28 ᱦᱟᱹᱵᱤᱡ ᱱᱚᱣᱟ ᱫᱚ ᱯᱷᱟᱱᱰᱟᱢᱮᱱᱴᱟᱞ ᱨᱟᱭᱤᱴ ᱞᱮᱠᱟᱛᱮ ᱚᱫᱷᱤᱠᱟᱨ ᱨᱮᱭᱟᱜ, ᱱᱮᱭᱟᱭ ᱨᱮᱭᱟᱜ ᱢᱤᱫᱴᱮᱱ ᱚᱫᱷᱤᱠᱟᱨ ᱟᱵᱚ ᱠᱚ ᱮᱢ ᱟᱠᱟᱣᱟᱫ ᱵᱚᱱᱟ᱾ ᱟᱫᱚ ᱱᱚᱣᱟ ᱠᱟᱛᱷᱟ ᱫᱚ ᱵᱷᱟᱨᱚᱛ ᱥᱚᱨᱠᱟᱨᱮ ᱵᱩᱡᱷᱟᱹᱣ ᱫᱟᱲᱮᱭᱟᱜᱼᱟ᱾ ᱟᱫᱚ ᱡᱟᱦᱟᱸᱭ ᱠᱚ ᱡᱩᱫᱤ ᱱᱚᱣᱟ ᱠᱟᱛᱷᱟ ᱠᱚ ᱞᱟᱹᱭᱮᱜᱼᱟ ᱡᱮ ᱫᱷᱚᱨᱚᱢ ᱫᱚ ᱨᱟᱡᱽᱱᱤᱛᱤ ᱥᱟᱞᱟᱜ ᱵᱟᱝ ᱡᱚᱲᱟᱣ ᱫᱚᱨᱠᱟᱨ, ᱚᱱᱟ ᱫᱚ ᱵᱷᱟᱨᱚᱛ ᱨᱮᱭᱟᱜ ᱨᱟᱡᱽᱱᱤᱛᱤᱠ ᱫᱤᱥᱚᱢ ᱨᱮ, ᱯᱨᱚᱡᱟᱛᱚᱱᱛᱨᱚ ᱨᱮ, ᱥᱚᱝᱵᱤᱫᱷᱟᱱ ᱨᱮ ᱚᱱᱟ ᱫᱚ ᱩᱱᱟᱹᱜ ᱩᱪᱤᱛ ᱠᱟᱛᱷᱟ ᱵᱟᱝ᱾ ᱵᱚᱞᱠᱤ ᱦᱟᱲᱟᱢ ᱵᱩᱰᱷᱤ ᱨᱟᱺᱰᱤᱭᱟᱜ ᱦᱚᱸ ᱵᱨᱤᱫᱷᱟ ᱯᱮᱱᱥᱚᱱ ᱠᱟᱛᱷᱟ ᱦᱩᱭᱩᱜ, ᱚᱞ ᱯᱟᱲᱦᱟᱣ ᱜᱤᱫᱽᱨᱟᱹ ᱠᱚᱣᱟᱜ ᱱᱚᱠᱨᱤ ᱨᱮᱭᱟᱜ ᱠᱟᱛᱷᱟ ᱦᱩᱭᱩᱜ, ᱤᱱᱫᱤᱨᱟ ᱟᱵᱟᱥ ᱨᱮᱭᱟᱜ ᱠᱟᱛᱷᱟ ᱦᱩᱭᱩᱜ, ᱵᱷᱟᱥᱟ ᱞᱟᱹᱜᱩ ᱨᱮᱭᱟᱜ ᱠᱟᱛᱷᱟ ᱦᱩᱭᱩᱜ, ᱡᱮᱛᱮᱭᱟᱜ ᱜᱮ, ᱯᱮᱴᱨᱳᱞ ᱨᱮᱭᱟᱜ ᱫᱟᱢ ᱦᱩᱭᱩᱜ, ᱡᱮᱛᱮᱭᱟᱜ ᱜᱮ ᱨᱟᱡᱽᱱᱤᱛᱤ ᱥᱟᱞᱟᱜ ᱡᱚᱲᱟᱣ ᱢᱮᱱᱟᱜᱼᱟ᱾ ᱱᱚᱣᱟ ᱨᱮᱭᱟᱜ ᱢᱟᱱᱮ ᱫᱚ ᱢᱮᱱᱠᱷᱟᱱ ᱱᱚᱣᱟ ᱫᱚ ᱵᱟᱝ ᱠᱟᱱᱟ ᱡᱮ ᱱᱚᱣᱟ ᱪᱮ ᱚᱱᱟ ᱯᱟᱨᱴᱤ ᱥᱟᱞᱟᱜ ᱜᱮ ᱡᱚᱲᱟᱜ ᱦᱩᱭᱩᱜᱼᱟ᱾ ᱢᱟᱱᱮ ᱱᱚᱣᱟ ᱡᱟᱦᱟᱸ ᱢᱩᱫᱽᱫᱟ ᱫᱷᱚᱨᱚᱢ ᱨᱮᱭᱟᱜ, ᱥᱟᱨᱱᱟ ᱫᱷᱚᱨᱚᱢ ᱢᱟᱱᱚᱛ ᱨᱮᱭᱟᱜ, ᱱᱚᱣᱟ ᱫᱚ ᱨᱟᱡᱽᱱᱤᱛᱤ ᱥᱮᱫ ᱠᱷᱚᱱ ᱦᱚᱸ ᱜᱚᱲᱚ ᱫᱚᱨᱠᱟᱨ᱾ ᱟᱨ ᱤᱧ ᱫᱚᱧ ᱢᱮᱱᱟ, ᱡᱟᱦᱟᱸ ᱛᱤᱱᱟᱹᱜ ᱯᱚᱞᱤᱴᱤᱠᱟᱞ ᱯᱟᱨᱴᱤ ᱢᱮᱱᱟᱜ, ᱠᱚᱝᱜᱨᱮᱥ party, BJD party, BJP party, JMM party, ᱪᱮ ᱡᱟᱦᱟᱸ ᱯᱟᱨᱴᱤ ᱜᱮ, ᱠᱚᱢᱭᱩᱱᱤᱥᱴ ᱯᱟᱨᱴᱤ, ᱡᱮᱛᱮ ᱦᱚᱲ ᱱᱚᱣᱟ ᱥᱟᱯᱳᱨᱴ ᱫᱚᱨᱠᱟᱨ, ᱛᱚᱵᱮ ᱛᱚ ᱞᱟᱜᱮ ᱱᱚᱣᱟ ᱜᱟᱱᱚᱜᱼᱟ᱾ ᱟᱨ ᱡᱩᱫᱤ ᱟᱵᱚ ᱵᱚ ᱢᱮᱱᱟ, "ᱵᱟᱝᱟ, ᱨᱟᱡᱽᱱᱤᱛᱤ ᱵᱟᱞᱟ ᱫᱚ ᱟᱞᱚ ᱠᱚ ᱨᱚᱲ ᱢᱟ", ᱤᱱᱟᱹᱠᱷᱟᱱ ᱱᱚᱣᱟ ᱛᱤᱥ ᱦᱚᱸ ᱵᱟᱭ ᱜᱟᱱᱚᱜᱼᱟ᱾ ᱟᱫᱚ ᱚᱱᱟ ᱢᱮᱱᱛᱮ ᱡᱟᱦᱟᱸᱭ ᱠᱚ ᱱᱚᱝᱠᱟ ᱠᱚ ᱩᱭᱦᱟᱹᱨᱮᱜᱼᱟ ᱡᱮ ᱥᱟᱨᱱᱟ ᱫᱷᱚᱨᱚᱢ ᱠᱟᱛᱷᱟ ᱫᱚ ᱨᱟᱡᱽᱱᱤᱛᱤ ᱥᱟᱞᱟᱜ ᱟᱞᱚ ᱡᱚᱲᱟᱜ ᱢᱟ, ᱩᱱᱠᱩ ᱤᱧᱟᱹᱜ ᱵᱤᱪᱟᱹᱨ ᱛᱮ ᱴᱷᱤᱠ ᱵᱟᱠᱚ ᱩᱭᱦᱟᱹᱨᱮᱜᱼᱟ᱾ ᱟᱨ ᱩᱱᱠᱩ ᱫᱚ ᱯᱟᱞᱮᱫ ᱵᱟᱠᱚ ᱵᱟᱰᱟᱭᱟ ᱚᱠᱟ ᱞᱮᱠᱟᱛᱮ ᱱᱚᱣᱟ ᱫᱷᱚᱨᱚᱢ ᱟᱸᱜᱚᱪᱚᱜᱼᱟ, ᱚᱱᱟ ᱢᱮᱱᱛᱮ ᱩᱱᱠᱩ ᱞᱟᱹᱜᱤᱫ ᱫᱚ ᱤᱧ ᱱᱚᱣᱟ ᱜᱤᱧ ᱢᱮᱱᱟ ᱡᱮ ᱵᱷᱟᱨᱚᱛ ᱫᱤᱥᱚᱢ ᱨᱮᱫᱚ ᱡᱮᱛᱮ ᱡᱩᱲᱩ ᱨᱟᱡᱽᱱᱤᱛᱤ ᱥᱟᱞᱟᱜ ᱥᱟᱹᱜᱟᱹᱭ ᱛᱚᱞ ᱮᱱᱟᱝ ᱧᱟᱢᱚᱜᱼᱟ᱾ ᱚᱱᱟ ᱢᱮᱱᱛᱮ ᱟᱵᱚ ᱦᱚᱸ ᱱᱚᱣᱟ ᱢᱩᱫᱽᱫᱟ ᱨᱟᱡᱽᱱᱤᱛᱤ ᱥᱟᱞᱟᱜ ᱥᱟᱹᱜᱟᱹᱭ ᱛᱚᱞ ᱠᱟᱛᱮ ᱢᱟᱱᱚᱛ ᱞᱟᱹᱜᱤᱫ ᱵᱚ ᱟᱱᱫᱳᱞᱚᱱᱟ᱾ ᱴᱷᱤᱠ ᱜᱮᱭᱟ, ᱡᱟᱦᱟᱸ ᱯᱮ ᱧᱮᱞ ᱠᱮᱫ ᱛᱟᱵᱚᱱᱟ ᱱᱚᱣᱟ ᱠᱚᱨᱚᱱᱰᱤ, ᱥᱟᱨᱱᱟ ᱢᱤᱰᱤᱭᱟ ᱯᱟᱦᱴᱟ ᱥᱮᱱ ᱠᱷᱚᱱ ᱵᱤᱨᱟᱹᱲ, ᱠᱮᱢᱮᱨᱟ ᱯᱟᱨᱥᱚᱱ ᱚᱱᱩᱥᱩᱨ ᱠᱤᱥᱠᱩ᱾